ᱢᱟ ᱢᱚᱡᱟᱧ ᱦᱚᱨᱚᱜ ᱠᱟᱫᱟ, ᱨᱮᱭᱟᱲ ᱵᱩᱡᱷᱟᱹᱜ᱾ ᱜᱟᱢᱪᱷᱟ ᱢᱮᱱᱟᱜ ᱜᱮᱭᱟ ᱱᱟᱦᱟᱜ᱾ ইতিমধ্যে আমি খুব গৌৰৱেৰে কৈ ল'ব পাৰোঁ, আদিবাসী সম্প্ৰদায়ৰ পৰা আমাৰ যি এজন ব্যক্তি মানে নমিনেটেড কৰিছিল, তেখেতকে আমি নমিনেটেড এজন ব্যক্তিকে আমি EM মানে প্ৰদান কৰিছোঁ। সেইটো এটা এক্সাম্পল। কোনোদিনা যোৱা 17টা বছৰত নমিনেটেড MCLA এজনক EM বনোৱা আপোনালোকে শুনা নাছিল চাগে। গতিকে এইবাৰ আমি নমিনেটেড এজন ব্যক্তিক EM বনোৱা প্ৰথম প্ৰমোদ বড়ো চৰকাৰত। আৰু প্ৰমোদ বড়ো চৰকাৰ অহাৰ পিছত এইবাৰ প্ৰমোদ বড়ো তেখেতে কথা দিছে যে এইবাৰ শ্ৰীৰামপুৰত সিধু কানুৰ এটা প্ৰতিমূৰ্তি বনোৱাৰ কাৰণে কথা দিছে, মাটি বিচাৰিব দিছে। গতিকে নিশ্চয় অনাগত দিনত আমি এই আদিবাসী সমাজৰ কাৰণে আৰু আদিবাসী সমাজৰ লগতে আমি এই অঞ্চলত, BTR অঞ্চলত থকা প্ৰতিটো জাতি জনগোষ্ঠী শান্তিৰে বসবাস কৰিব পৰা এটা পৰিৱেশ। যেতিয়া আমাৰ অঞ্চলত শান্তি আহিব, তেতিয়াহে আমি এই অঞ্চলটোৰ প্ৰগতিৰ ৰাস্তা আমি উলিয়াই ল'ব পাৰিম। গতিকে আদিবাসী সম্প্ৰদায়ৰ যিমানখিনি সশস্ত্ৰ সংগ্ৰাম আছে, তেখেতসকলৰ লগত ভাল এটা দিশত আলোচনা মাধ্যম চলি আছে। আৰু আমি ভাবোঁ যে আমাৰ অঞ্চলত এতিয়া শান্তি আহিছে আৰু আমি এইবাৰ ডেভেলপমেণ্টৰ কাম কৰিবৰ কাৰণে যো-জা চলাইছোঁ। Thank you. আৰু লগতে জাতি জনগোষ্ঠীৰ মাজত যিটো এটা সজাগতা আনিব লাগে এই দুইজন বীৰৰ নামত, সেইটো তেখেতসকলৰ প্ৰচেষ্টাত সেইটো অনবৰতে চলি আছে। আৰু বিশেষকৈ এতিয়া এৱেৰনেছটো বা সজাগতাটো সঁচাকেই আমাৰ কমিউনিটিৰ মাজত, তাৰ বাহিৰেও এতিয়া মানে বিভিন্ন জাতি জনগোষ্ঠীৰ মানুহে আজিকালি গম পায় যে তেখেতসকলে আমাৰ ভাৰত দেশৰ কাৰণে কি কৰিছিলে, কিমান তেখেতসকলৰ অৱদান আছিলে, কণ্ট্ৰিবিউশ্যন আছিলে। আৰু আমি গৌৰৱ অনুভৱ কৰোঁ যে আমি জানো যে যিটো 1857 প্ৰথম চিপাহী বিদ্ৰোহ যিটো হৈছিলে, চিপাহী মিউটিনি হৈছিলে, সেইটো প্ৰথম বিদ্ৰোহ বুলি আমি কওঁ ব্ৰিটিছৰ এগেইনষ্টত। কিন্তু আমি গৌৰৱ অনুভৱ কৰোঁ যে তেখেতসকলৰ নেতৃত্বত 1855 চন, 1855 মানে ইয়াৰ্ছতেই তেখেতসকলে ব্ৰিটিছৰ এগেইনষ্টত এটা বিদ্ৰোহ তেখেতসকলে ঘোষণা কৰিছিলে আৰু সেইটো ঘোষণা কৰাৰ পিছত তেখেতসকলে মানে আমাৰ ব্ৰিটিছৰ এগেইনষ্টত যিটো যুদ্ধ কৰিলে, সেইটো মেইনলি আছিলে যে ফ্ৰীডমৰ কাৰণে, যিটো সেই সময়ত শাসন চলি আছিলে সেইটোৰ বিৰুদ্ধে, আমাৰ জমিনদাৰ যিবিলাকে ইলিগেলি আমাৰ ট্ৰাইবেলবিলাকৰ লেণ্ড অকুপাই কৰি আছিলে সেইটোৰ বিৰুদ্ধে এটা যুদ্ধ আছিল। আৰু সেইকাৰণে গৌৰৱ অনুভৱ কৰোঁ যে সেইটো কমিউনিটিৰ পৰা আমি বিলং কৰোঁ আৰু বিশেষকৈ ট্ৰাইবেল জনগোষ্ঠীক তেখেতসকলে ভাল নেতৃত্ব দিছিলে আৰু লগতে ট্ৰাইবেল জনগোষ্ঠীয়ে যে নিজৰ অধিকাৰৰ কাৰণে লৰিবলৈ মানে যিটো নেতৃত্বই এটা সাহস দিছিলে সকলো মানে জাতি জনগোষ্ঠীক যে আমি অন্যায়ৰ বিৰুদ্ধত থিয় হ'ব লাগে। আৰু সেইকাৰণে আজি এইখন লিগেচি ফ'ল' হৈ আছে। অসম দেশতো আমাৰ এটা ভাল ৰিকগনিশ্যন পাইছোঁ। মই বিশেষকৈ আমাৰ এইখন চৰকাৰ অহাৰ পিছত আমি গৌৰৱ অনুভৱ কৰিছোঁ যে আমাৰ অসম চৰকাৰে, আমাৰ BTR চৰকাৰে তেখেতসকলক এটা ৰিকগনিশ্যন দিছে। আৰু সেইটো বিশেষকৈ আমি জানো যে 30 জুন, যিটো 30th June, যাক আমি চান্তাল হুল দিৱস বুলি কওঁ, হুল মাহা বুলি কওঁ, সেইটোক মানে আমাৰ ইয়াত ৰেষ্ট্ৰিক্টেড হলিডে হিচাপে ঘোষণা কৰিছে। সেইটো আমাৰ কাৰণে সঁচাকৈ এটা গৌৰৱৰ কথা যে চৰকাৰে আমাক এটা এইখন জনগোষ্ঠীক বা এইখন দুজন বীৰক এটা জেগা দিছে, এটা পৰিচয় দিছে, এটা চিনাকি দিছে। আৰু ভাৰত চৰকাৰেতো তেখেতসকলৰ নামত ষ্টাম্প টিকেট, যিটো ডাক টিকেট, সেইটো উলিয়াইছিলে তেখেতসকলৰ দুজনৰ নামত। তো সেইকাৰণে মই ভাল পাইছোঁ যে আজি অৰ্গেনাইজাৰ্ছসকলে আমাৰ এইখন প্ৰগ্ৰামটো অৰ্গেনাইজ কৰিছে আৰু আমাৰ BTR লেভেলত বা অসম লেভেলত আমাৰ এই দুজন বীৰক মানে ভাল সন্মান দিয়াৰ কাৰণে আৰু ভাল এটা তেখেতসকলক শ্ৰদ্ধাঞ্জলি জনোৱাৰ কাৰণে এটা প্লেটফৰ্ম দিছে। সেইকাৰণে অৰ্গেনাইজাৰ্ছক ধন্যবাদ দিছোঁ আৰু আশা কৰিছোঁ যে অহা দিনবোৰত আমাৰ এই লিগেচিটো ফ'ল' হৈ যাব, আমি সদায় অন্যায়ৰ বিৰুদ্ধত মাত মাতি থাকিম। আৰু এইখন BTR government ফালৰ পৰাতো সদায় চেষ্টা চলাই আছে যে আমি অসম চৰকাৰৰ লগত কথা পাতিছোঁ, অলৰেডি বহিছোঁ এইটো ৰিলেটেড। আমাৰ বৰ্তমানৰ চিফ মিনিষ্টাৰ মহোদয় তেখেতেও পজিটিভ হৈ আছে এইটো বিষয়ত। কেইটামান টেকনিকেল ইছ্যু হৈ আছে আৰু সেইটো বিশেষকৈ লোৱাৰ আছামত নাই। লোৱাৰ আছামত আপোনালোকে ক'বলৈ গ'লে একদম সেইটোৰ বিৰুদ্ধে বা ST হোৱাৰ বিৰুদ্ধে, জনজাতিকৰণ হোৱাৰ বিৰুদ্ধে কোনো কথা নাই। অকণমান কেইটামান টেকনিকেল তেনেকুৱা প্ৰব্লেম বা বিষয় হৈ আছে, যিটো মেইনলি আপাৰ আছাম ৰিলেটেড হৈ আছে। আৰু সেইকাৰণে সেই পাৰ্টটো তথাপিও এমাইকেবল চলিউশ্যন যাতে ওলায়, সেইটোৰ কাৰণে চিফ মিনিষ্টাৰ মহোদয়ে আমাক কৈছে। এটা মিটিং অৰ্গেনাইজ কৰা হৈছিল প্ৰমোদ বড়ো ডাঙৰীয়াৰ তেখেতৰ জৰিয়তে। চিফ মিনিষ্টাৰ মহোদয়ৰ লগত, আৰু তেখেতে কৈছিলে, চিফ মিনিষ্টাৰ মহোদয়ে, যে আমি সেইটোও চেষ্টা চলাই আছোঁ যে আপাৰ আছামতো যিখিনি ইছ্যু আছে বা সমস্যা আছে, যাৰ কাৰণে এতিয়াও অলপ অবষ্টেকেল নিচিনা হৈ আছে, সেইটোও আমি ক্লিয়াৰ কৰিম। আপোনালোকে বিশ্বাস ৰাখক, আস্থা ৰাখক, অলপ সময় দিয়ক, নিশ্চিতৰূপে সেইটোও ক্লিয়াৰ হৈ যাব আৰু আপোনালোকৰ যিখিনি দাবী আছে, নিশ্চিতৰূপে জেনুইন দাবী, সেইটো পূৰা হ'ব। তো সেইকাৰণে আমি আশাবাদী যে এইখন চৰকাৰ পজিটিভ আৰু এইখন চৰকাৰৰ টাইমতে আমি সেইখন জনজাতিকৰণখন অসমৰ আদিবাসীৰ কাৰণে চাওতাল জনগোষ্ঠীৰ পৰা আৰম্ভ কৰি সকলো যিমান পৰে আমাৰ ট্ৰাইবেল ক্ৰাইটেৰিয়াত, তেখেতসকলে নিশ্চয় জনজাতিকৰণ পাব। ᱨᱟᱹᱥᱠᱟᱹᱧ ᱵᱩᱡᱷᱟᱹᱣᱮᱫ ᱠᱟᱱᱟ ᱡᱮ ᱛᱤᱦᱤᱧᱟᱜ ᱫᱤᱱ ᱨᱮ, ᱚᱠᱟᱴᱟᱜ ᱫᱤᱱ ᱨᱮᱫᱚ ᱛᱤᱦᱤᱧ ᱟᱵᱚᱨᱮᱱ ᱵᱤᱨ ᱵᱟᱱᱴᱟ ᱥᱤᱫᱚ ᱢᱩᱨᱢᱩ ᱟᱨ ᱠᱟᱹᱱᱦᱩ ᱢᱩᱨᱢᱩ, ᱟᱵᱚᱨᱮᱱ ᱦᱩᱞᱜᱟᱹᱨᱤᱭᱟᱹ, ᱩᱱᱠᱤᱱ ᱵᱚᱱ ᱫᱤᱥᱟᱹᱭᱮᱫ ᱠᱤᱱ ᱠᱟᱱ, ᱩᱱᱠᱤᱱ ᱚᱠᱟᱴᱟᱜ ᱠᱤᱱ ᱜᱩᱨ ᱞᱮᱱ, ᱚᱠᱟᱴᱟᱜ ᱟᱵᱚ ᱥᱟᱱᱟᱢ ᱡᱟᱹᱛ ᱨᱮᱱ ᱠᱚ ᱞᱟᱹᱜᱤᱫ, ᱟᱵᱚᱣᱟᱜ ᱞᱟᱦᱟᱱᱛᱤ ᱵᱟᱹᱨᱯᱷᱟᱹᱭ ᱞᱟᱹᱜᱤᱫ ᱚᱠᱟᱴᱟᱜ ᱟᱹᱠᱤᱱᱟᱜ ᱡᱤᱣᱤ ᱠᱤᱱ ᱟᱞᱟᱭ ᱞᱮᱫ, ᱟᱨ ᱛᱤᱦᱤᱧ ᱡᱮᱢᱚᱱ ᱟᱵᱚ ᱯᱷᱩᱨᱜᱟᱹᱞ ᱵᱚᱱ ᱧᱟᱢ, ᱡᱚᱛᱚ ᱥᱮᱫ ᱞᱮᱠᱟᱛᱮ ᱞᱟᱦᱟᱱᱛᱤ ᱦᱩᱭᱩᱜ ᱛᱟᱵᱚᱱ, ᱟᱨ ᱡᱮᱢᱚᱱ ᱥᱟᱱᱛᱷᱟᱣ ᱥᱤᱵᱟᱹᱲ ᱠᱚᱪᱚᱞᱚᱱ ᱨᱮ ᱡᱮᱢᱚᱱ ᱟᱨ ᱟᱞᱚᱵᱚᱱ ᱛᱟᱦᱮᱱ, ᱚᱱᱟ ᱞᱟᱹᱜᱤᱫ ᱛᱮ ᱚᱠᱟᱴᱟᱜ ᱠᱤᱱ ᱞᱟᱹᱲᱦᱟᱹᱭ ᱞᱮᱱ, ᱚᱱᱟ ᱫᱤᱱ ᱛᱤᱦᱤᱧ ᱵᱚᱱ ᱫᱤᱥᱟᱹᱭᱮᱫ ᱠᱟᱱᱟ᱾ ᱟᱨ ᱚᱱᱟ ᱫᱤᱱ ᱫᱤᱥᱟᱹᱭ ᱥᱮᱞᱮᱫ ᱛᱮ ᱛᱤᱦᱤᱧ ᱱᱤᱭᱟᱹ ᱜᱮ ᱤᱧ ᱥᱮᱱ ᱠᱷᱚᱱ ᱨᱚᱲᱤᱧ ᱢᱮᱱᱮᱫ ᱠᱟᱱᱟ ᱡᱮ ᱥᱟᱹᱨᱤᱜᱮ ᱡᱩᱫᱤ ᱟᱵᱚᱨᱮᱱ ᱵᱤᱨ ᱵᱟᱱᱴᱟ, ᱟᱵᱚᱨᱮᱱ ᱦᱩᱞᱜᱟᱹᱨᱤᱭᱟᱹ, ᱩᱱᱠᱤᱱ ᱞᱟᱹᱜᱤᱫ ᱟᱵᱚ ᱥᱟᱱᱟᱢ ᱠᱚᱣᱟᱜ ᱚᱱᱛᱚᱨ ᱞᱚᱜ ᱠᱟᱱ ᱠᱷᱟᱱ, ᱟᱵᱚ ᱥᱟᱱᱟᱢ ᱠᱚᱨᱮ ᱩᱱᱠᱤᱱᱟᱜ ᱢᱟᱭᱟᱢ ᱢᱮᱱᱟᱜ ᱠᱷᱟᱱ, ᱟᱵᱚ ᱥᱟᱱᱟᱢ ᱠᱚᱣᱟᱜ ᱥᱟᱹᱨᱤᱜᱮ ᱩᱱᱠᱤᱱ ᱞᱟᱹᱜᱤᱫ ᱛᱮ ᱥᱨᱚᱫᱷᱟ, ᱢᱟᱱᱮ ᱥᱚᱱᱢᱟᱱ ᱢᱮᱱᱟᱜ ᱠᱷᱟᱱ, ᱡᱮᱢᱚᱱ ᱟᱵᱚ ᱥᱟᱱᱟᱢ ᱠᱚ ᱩᱱᱠᱤᱱᱟᱜ ᱚᱠᱟᱴᱟᱜ ᱠᱩᱠᱢᱩ ᱛᱟᱦᱮᱸ ᱠᱟᱱ, ᱟᱵᱚ ᱡᱟᱹᱛ ᱞᱟᱹᱜᱤᱫ ᱛᱮ, ᱟᱵᱚᱣᱟᱜ ᱥᱚᱢᱟᱡᱽ ᱞᱟᱹᱜᱤᱫ ᱛᱮ, ᱚᱱᱟ ᱠᱩᱠᱢᱩ ᱡᱮᱢᱚᱱ ᱵᱚᱱ ᱯᱩᱨᱟᱹᱣ ᱛᱟᱹᱠᱤᱱ᱾ ᱡᱮ ᱩᱱᱠᱤᱱ ᱚᱠᱟᱴᱟᱜ ᱫᱚ ᱡᱚᱛᱚ ᱥᱮᱫ ᱞᱮᱠᱟᱛᱮ ᱟᱵᱚᱣᱟᱜ ᱞᱟᱦᱟᱱᱛᱤ ᱨᱮᱭᱟᱜ ᱠᱟᱛᱷᱟ ᱠᱤᱱ ᱪᱤᱱᱛᱟᱹ ᱞᱮᱫ, ᱛᱤᱦᱤᱧ ᱚᱱᱟᱨᱮ ᱟᱵᱚ ᱢᱤᱢᱤᱫ ᱠᱚ ᱛᱤᱱᱟᱹᱜ ᱡᱷᱟᱹᱞ ᱵᱚᱱ ᱞᱟᱦᱟᱣ ᱠᱟᱱᱟ᱾ ᱦᱚᱲ ᱦᱚᱯᱚᱱ ᱞᱮᱠᱟᱛᱮ ᱟᱵᱚᱣᱟᱜ ᱡᱟᱹᱛ ᱛᱤᱱᱟᱹᱜ ᱞᱟᱦᱟ ᱵᱚᱱ ᱤᱫᱤ ᱟᱠᱟᱫᱼᱟ, ᱦᱚᱲ ᱦᱚᱯᱚᱱ ᱞᱮᱠᱟᱛᱮ ᱟᱵᱚᱣᱟᱜ ᱥᱚᱢᱟᱡᱽ ᱛᱤᱱᱟᱹᱜ ᱞᱟᱦᱟ ᱵᱚᱱ ᱤᱫᱤ ᱟᱠᱟᱫᱼᱟ, ᱪᱮᱫ ᱮᱴᱟᱜ ᱮᱴᱟᱜ ᱡᱟᱹᱛ ᱠᱚ ᱥᱟᱶᱛᱮ ᱛᱮᱦᱮᱧ ᱠᱚᱢᱯᱤᱴᱤᱥᱚᱱ ᱨᱮᱵᱚᱱ ᱯᱷᱮᱰ ᱫᱟᱲᱮᱭᱟᱜ ᱠᱟᱱᱟ ᱥᱮ ᱵᱟᱝ? ᱟᱨ ᱚᱱᱟ ᱠᱚᱢᱯᱤᱴᱤᱥᱚᱱ ᱫᱚ ᱪᱮᱫ ᱨᱮᱭᱟᱜ ᱠᱚᱢᱯᱤᱴᱤᱥᱚᱱ? ᱱᱤᱛᱚᱜ ᱫᱚ ᱟᱵᱚᱣᱟᱜ ᱚᱞᱚᱜ ᱯᱟᱲᱦᱟᱜ ᱨᱮᱭᱟᱜ ᱠᱚᱢᱯᱤᱴᱤᱥᱚᱱ, ᱱᱚᱠᱨᱤ ᱪᱟᱹᱠᱨᱤ ᱨᱮᱭᱟᱜ ᱠᱚᱢᱯᱤᱴᱤᱥᱚᱱ, ᱛᱮᱦᱮᱧ ᱵᱚᱱ ᱢᱮᱱ ᱠᱮᱭᱟ ᱵᱤᱡᱽᱱᱮᱥ ᱨᱮᱭᱟᱜ ᱠᱚᱢᱯᱤᱴᱤᱥᱚᱱ, ᱛᱮᱦᱮᱧ ᱢᱤᱢᱤᱫ ᱜᱟᱱ ᱪᱟᱥᱵᱟᱥ ᱨᱮᱭᱟᱜ ᱠᱚᱢᱯᱤᱴᱤᱥᱚᱱ, ᱡᱩᱫᱟᱹ ᱡᱩᱫᱟᱹ ᱟᱵᱚᱣᱟᱜ ᱠᱷᱮᱛ ᱠᱩᱞ ᱨᱮᱭᱟᱜ ᱠᱚᱢᱯᱤᱴᱤᱥᱚᱱ, ᱟᱭᱢᱟ ᱞᱮᱠᱟᱱᱟᱜ ᱠᱚᱢᱯᱤᱴᱤᱥᱚᱱ ᱱᱤᱛᱚᱜ ᱪᱟᱞᱟᱜ ᱠᱟᱱᱟ ᱱᱚᱣᱟ ᱡᱩᱜᱽ ᱨᱮ᱾ ᱚᱠᱟᱴᱟᱜ ᱨᱮᱵᱚᱱ ᱞᱟᱦᱟᱣ ᱠᱟᱱᱟ, ᱚᱠᱟᱴᱟᱜ ᱨᱮ ᱮᱴᱟᱜ ᱡᱟᱹᱛ ᱵᱚᱱ ᱛᱟᱭᱱᱚᱢ ᱠᱟᱜ ᱠᱚᱣᱟ? ᱢᱟ ᱟᱵᱚ ᱛᱮᱦᱮᱧ ᱵᱚᱱ ᱜᱟᱸᱰᱚᱱᱚᱜ ᱢᱟ᱾ ᱛᱤᱦᱤᱧ ᱵᱚᱱ ᱜᱩᱱᱤ ᱵᱷᱟᱹᱵᱽᱱᱤᱜ ᱢᱟ᱾ ᱟᱨ ᱡᱩᱫᱤ ᱵᱚᱱ ᱛᱟᱭᱱᱚᱢ ᱠᱟᱱ ᱠᱷᱟᱱ, ᱛᱚᱵᱮ ᱱᱩᱠᱤᱱ ᱵᱟᱨᱭᱟ ᱵᱤᱨ ᱵᱟᱱᱴᱟ ᱟᱵᱚᱨᱮᱱ, ᱚᱠᱚᱭ ᱠᱚᱫᱚ ᱟᱵᱚᱣᱟᱜ ᱞᱟᱦᱟᱱᱛᱤ ᱞᱟᱹᱜᱤᱫ ᱠᱤᱱ ᱪᱤᱱᱛᱟᱹ ᱞᱮᱫ ᱟᱨ ᱠᱤᱱ ᱠᱩᱠᱢᱩ ᱞᱮᱫ, ᱟᱹᱠᱤᱱᱟᱜ ᱡᱤᱣᱤ ᱯᱚᱨᱡᱚᱱᱛᱚ ᱠᱤᱱ ᱟᱞᱟᱭ ᱠᱮᱫ, ᱩᱱᱠᱤᱱ ᱡᱮᱢᱚᱱ ᱟᱞᱚᱵᱚᱱ ᱚᱯᱚᱢᱟᱱ ᱠᱤᱱ ᱢᱟ᱾ ᱛᱤᱦᱤᱧ ᱚᱠᱟᱴᱟᱜ ᱩᱱᱠᱤᱱ ᱠᱤᱱ ᱦᱩᱞ ᱞᱮᱫ, ᱚᱱᱱᱟᱭ ᱵᱤᱨᱩᱫᱽ ᱨᱮ ᱚᱠᱟᱴᱟᱜ ᱠᱤᱱ ᱦᱩᱞ ᱞᱮᱫ, ᱥᱟᱹᱨᱤᱜᱮ ᱚᱱᱟ ᱦᱩᱞ ᱫᱚ ᱱᱤᱛᱚᱜ ᱫᱚ ᱪᱮᱫ ᱞᱮᱠᱟ ᱛᱮᱵᱚᱱ ᱞᱟᱦᱟᱜᱼᱟ? ᱱᱚᱜᱼᱚᱭ ᱚᱠᱟᱴᱟᱜ ᱦᱟᱯᱨᱟᱣ ᱪᱟᱞᱟᱜ ᱠᱟᱱ, ᱱᱚᱣᱟ ᱦᱟᱯᱨᱟᱣ ᱨᱮ ᱡᱮᱢᱚᱱ ᱡᱟᱣᱜᱮ ᱯᱟᱹᱦᱤᱞ ᱱᱟᱢᱵᱟᱨ ᱨᱮ ᱡᱮᱢᱚᱱ ᱵᱚᱱ ᱛᱟᱦᱮᱱ, ᱱᱚᱣᱟ ᱦᱟᱯᱨᱟᱣ ᱨᱮ ᱡᱮᱢᱚᱱ ᱛᱟᱭᱱᱚᱢ ᱨᱮ ᱟᱞᱚᱵᱚᱱ ᱛᱟᱦᱮᱱ᱾ ᱡᱩᱫᱤ ᱟᱵᱚ ᱵᱚᱱ ᱨᱮᱸᱜᱮᱡ ᱜᱮ ᱠᱷᱟᱱ ᱠᱤᱥᱟᱹᱬᱚᱜ ᱡᱟᱹᱨᱩᱲ ᱛᱟᱵᱚᱱᱟ, ᱱᱚᱣᱟ ᱦᱚᱸ ᱢᱤᱫᱴᱮᱱ ᱦᱟᱯᱨᱟᱣ ᱠᱟᱱᱟ᱾ ᱟᱨ ᱵᱟᱝᱠᱷᱟᱱ ᱩᱱᱠᱤᱱᱟᱜ ᱠᱩᱠᱢᱩ ᱵᱟᱝ ᱯᱩᱨᱟᱹᱜᱼᱟ᱾ ᱛᱮᱦᱤᱧ ᱚᱞᱚᱜ ᱯᱟᱲᱦᱟᱜ ᱨᱮ ᱵᱟᱵᱚᱱ ᱞᱟᱦᱟᱣ ᱠᱟᱱ ᱠᱷᱟᱡ ᱞᱟᱦᱟᱜ ᱡᱟᱹᱨᱩᱲ ᱛᱟᱵᱚᱱᱟ, ᱟᱨ ᱵᱟᱝᱠᱷᱟᱱ ᱱᱩᱠᱤᱱ ᱵᱚᱱ ᱚᱯᱚᱢᱟᱱᱮᱫ ᱠᱤᱱ ᱠᱟᱱᱟ᱾ ᱛᱮᱦᱤᱧ ᱟᱵᱚ ᱡᱩᱫᱤ ᱴᱟᱠᱟ ᱯᱚᱭᱥᱟ ᱠᱟᱹᱣᱰᱤ ᱨᱮ ᱟᱨᱡᱟᱣ ᱨᱮ ᱡᱩᱫᱤ ᱵᱚᱱ ᱛᱟᱭᱱᱚᱢ ᱜᱮ ᱠᱷᱟᱱ, ᱛᱮᱦᱤᱧ ᱱᱚᱣᱟ ᱨᱮᱦᱚᱸ ᱞᱟᱦᱟ ᱦᱩᱭᱩᱜ ᱛᱟᱵᱚᱱᱟ᱾ ᱛᱮᱦᱤᱧ ᱱᱚᱠᱨᱤ ᱪᱟᱹᱠᱨᱤ ᱨᱮᱵᱚᱱ ᱛᱟᱭᱱᱚᱢ ᱜᱮ ᱠᱷᱟᱱ, ᱱᱚᱣᱟ ᱨᱮᱦᱚᱸ ᱞᱟᱦᱟ ᱦᱩᱭᱩᱜ ᱛᱟᱵᱚᱱᱟ᱾ ᱟᱵᱚᱣᱟᱜ ᱵᱤᱡᱽᱱᱮᱥ ᱨᱮᱵᱚᱱ ᱛᱟᱭᱱᱚᱢ ᱜᱮ ᱠᱷᱟᱱ, ᱱᱚᱣᱟ ᱨᱮᱦᱚᱸ ᱵᱮᱯᱟᱨ ᱵᱟᱹᱱᱤᱡᱽ ᱨᱮᱦᱚᱸ ᱞᱟᱦᱟ ᱦᱩᱭᱩᱜ ᱛᱟᱵᱚᱱᱟ᱾ ᱪᱟᱥᱵᱟᱥ, ᱦᱚᱲ ᱦᱚᱯᱚᱱᱟᱜ ᱯᱨᱟᱭ ᱠᱷᱮᱛ ᱢᱮᱱᱟᱜ ᱛᱟᱵᱚᱱᱟ, ᱱᱚᱣᱟ ᱨᱮᱵᱚᱱ ᱛᱟᱭᱱᱚᱢ ᱠᱟᱱ ᱠᱷᱟᱱ, ᱱᱚᱣᱟ ᱨᱮᱦᱚᱸ ᱞᱟᱦᱟ ᱦᱩᱭᱩᱜ ᱛᱟᱵᱚᱱᱟ᱾ ᱟᱵᱚ ᱵᱮᱝᱜᱚᱞ ᱵᱚᱱ ᱯᱟᱨᱚᱢ ᱞᱮᱠᱷᱟᱱ, ᱚᱠᱚᱭᱟᱜ 2-3 ᱵᱤᱜᱷᱟᱹ ᱦᱟᱥᱟ ᱢᱮᱱᱟᱜ, ᱩᱱᱠᱩ ᱠᱚ ᱦᱚᱲ ᱞᱟᱠᱷᱯᱚᱛᱤ ᱠᱟᱱᱟ ᱠᱚ᱾ ᱤᱧ ᱯᱟᱹᱛᱭᱟᱹᱜ ᱠᱟᱱᱟ, ᱟᱵᱚ ᱦᱚᱲ ᱦᱚᱯᱚᱱ ᱴᱷᱮᱱ ᱠᱚᱢ ᱥᱮ ᱠᱚᱢ 5 ᱵᱤᱜᱷᱟᱹ ᱠᱷᱚᱱ ᱞᱟᱛᱟᱨ ᱫᱚ ᱯᱟᱥᱮᱡ ᱡᱟᱭᱜᱟ ᱡᱩᱢᱤ ᱵᱟᱹᱱᱩᱜ ᱛᱟᱵᱚᱱᱟ᱾ ᱚᱱᱟ ᱠᱷᱚᱱ ᱦᱚᱭᱛᱳ ᱪᱮᱛᱟᱱ ᱜᱮ ᱛᱟᱵᱚᱱᱟ᱾ ᱛᱚᱵᱮ ᱛᱤᱦᱤᱧ ᱟᱵᱚ ᱪᱮᱫᱟᱜ ᱛᱟᱭᱱᱚᱢ ᱨᱮ, ᱪᱮᱫᱟᱜ ᱛᱟᱭᱱᱚᱢ ᱨᱮᱵᱚᱱ ᱛᱟᱦᱮᱱᱟ? ᱛᱚ ᱱᱚᱣᱟ ᱠᱟᱱ ᱜᱮᱭᱟ ᱢᱮᱱ ᱵᱤᱥᱚᱭ, ᱡᱚᱥ ᱟᱨ ᱢᱚᱛᱞᱚᱵ, ᱡᱮ ᱛᱤᱦᱤᱧ ᱟᱵᱚᱨᱮᱱ ᱨᱤᱥᱮᱯᱥᱚᱱ ᱠᱚᱢᱤᱴᱤ ᱨᱮᱱ ᱩᱱᱟᱹᱜ ᱠᱚ ᱠᱚᱥᱴᱚᱜ ᱠᱟᱱᱟ, ᱟᱵᱚᱨᱮᱱ ᱥᱤᱡᱯᱷᱟᱭᱟᱨ ᱜᱨᱩᱯ ᱛᱤᱦᱤᱧ ᱠᱚ ᱠᱚᱥᱴᱚᱜ ᱠᱟᱱᱟ᱾ ᱡᱮᱢᱚᱱ ᱱᱚᱣᱟ ᱠᱚ ᱫᱤᱱ ᱟᱵᱚ ᱵᱚᱱ ᱫᱤᱥᱟᱹᱭ ᱥᱮᱞᱮᱫ ᱛᱮ ᱩᱱᱠᱤᱱᱟᱜ ᱡᱚᱥ ᱢᱚᱛᱞᱚᱵ ᱡᱟᱹᱨᱩᱲ ᱡᱮᱢᱚᱱ ᱵᱚᱱ ᱯᱩᱨᱟᱹᱣ ᱛᱟᱹᱠᱤᱱ᱾ ᱟᱨ ᱚᱱᱟ ᱞᱟᱹᱜᱤᱫ ᱛᱮᱜᱮ ᱛᱤᱦᱤᱧ ᱵᱤᱥᱮᱥ ᱠᱟᱭᱛᱮ ᱟᱯᱮ ᱠᱚᱴᱷᱮᱱ ᱛᱤᱦᱤᱧ ᱟᱵᱚ ᱠᱚ ᱢᱤᱢᱤᱫ ᱠᱚ ᱚᱠᱟᱴᱟᱜ ᱫᱚ ᱱᱤᱨᱚᱠᱠᱷᱚᱨᱚᱛᱟ ᱢᱮᱱᱟᱜ, ᱚᱞᱚᱜ ᱯᱟᱲᱦᱟᱜ ᱥᱮᱫ ᱞᱮᱠᱟ ᱛᱮᱵᱚᱱ ᱛᱟᱭᱱᱚᱢ ᱠᱟᱱ, ᱚᱱᱟ ᱞᱟᱹᱜᱤᱫ ᱞᱟᱹᱲᱦᱟᱹᱭᱚᱜ ᱦᱩᱭᱩᱜ ᱛᱟᱵᱚᱱᱟ, ᱡᱮᱢᱚᱱ ᱚᱞᱚᱜ ᱯᱟᱲᱦᱟᱜ ᱨᱮᱵᱚᱱ ᱞᱟᱦᱟ ᱪᱟᱞᱟᱣ ᱫᱟᱲᱮᱭᱟᱜ᱾ ᱛᱤᱦᱤᱧ ᱵᱮᱯᱟᱨ ᱵᱟᱹᱱᱤᱡᱽ ᱨᱮ ᱵᱟᱹᱱᱩᱜ ᱵᱚᱱ, ᱟᱵᱚᱢ ᱧᱮᱞᱟ ᱜᱚᱴᱟ, ᱵᱤᱥᱮᱥ ᱠᱟᱭᱛᱮ ᱡᱟᱭᱜᱟ ᱠᱚᱵᱚᱱ ᱧᱮᱞ ᱞᱮᱠᱷᱟᱱ ᱦᱚᱲ ᱟᱛᱳ ᱠᱚ ᱜᱚᱴᱟ ᱚᱠᱟ ᱠᱚᱨᱮ ᱦᱚᱲ ᱠᱚ ᱢᱮᱱᱟᱜ ᱵᱚᱱ, ᱴᱷᱤᱠ ᱦᱟᱸᱜ ᱦᱚᱲ ᱮᱨᱤᱭᱟ ᱨᱮ ᱚᱠᱟᱴᱟᱜ ᱫᱚ ᱵᱟᱡᱟᱨ ᱮᱨᱤᱭᱟ ᱠᱟᱱᱟ, ᱚᱸᱰᱮᱢ ᱪᱟᱞᱟᱣ ᱞᱮᱱᱠᱷᱟᱱ ᱫᱚ ᱦᱚᱲ ᱦᱚᱯᱚᱱ ᱫᱚ ᱵᱟᱹᱱᱩᱜ ᱵᱚᱱᱟ᱾ ᱩᱫᱽᱜᱟᱹᱨ ᱫᱟᱜ ᱡᱚᱨᱚ ᱠᱟᱛᱮ, ᱦᱟᱨᱚᱱ ᱠᱚᱥᱴᱚ ᱠᱟᱛᱮ ᱟᱢ ᱴᱟᱠᱟᱢ ᱟᱨᱡᱟᱣᱟ, ᱟᱨ ᱚᱠᱟᱨᱮᱢ ᱮᱢ ᱦᱚᱴᱚ ᱠᱟᱜᱼᱟ ᱵᱟᱡᱟᱨ ᱦᱤᱞᱳᱜ ᱫᱚ? ᱦᱟᱹᱱᱤ ᱫᱤᱠᱩ ᱴᱷᱮᱱ, ᱦᱟᱹᱱᱤ ᱟᱨᱢᱤ ᱴᱷᱮᱱ, ᱡᱟᱹᱛ ᱴᱷᱮᱱᱮᱢ ᱮᱢ ᱦᱚᱴᱚ ᱠᱟᱜ ᱠᱟᱱᱟ ᱟᱢᱟᱜ ᱡᱚᱛᱚ, ᱟᱢᱟᱜ ᱢᱟᱱᱮ ᱛᱤᱱᱟᱹᱜ ᱠᱚᱥᱴᱚ ᱨᱮᱭᱟᱜ ᱴᱟᱠᱟ ᱯᱚᱭᱥᱟ ᱠᱚ, ᱚᱱᱟᱛᱮ ᱩᱱᱤᱢ ᱠᱤᱥᱟᱹᱬ ᱤᱫᱤ ᱠᱟᱱᱟ᱾ ᱛᱚ ᱛᱤᱦᱤᱧ ᱱᱚᱣᱟ ᱠᱟᱛᱷᱟ ᱡᱮ ᱛᱤᱦᱤᱧ ᱟᱵᱚ ᱛᱷᱚᱲᱟ ᱜᱟᱱ ᱟᱵᱚᱣᱟᱜ ᱦᱩᱫᱤᱥ ᱢᱩᱫᱤᱥ ᱠᱚ ᱯᱷᱮᱨᱟᱣ ᱡᱟᱹᱨᱩᱲ ᱛᱟᱵᱚᱱᱟ᱾ ᱱᱚᱣᱟ ᱨᱮᱵᱚᱱ ᱯᱷᱮᱨᱟᱣ ᱞᱮᱱᱠᱷᱟᱱ ᱟᱨ ᱚᱠᱚᱭ ᱮᱥᱮᱫ ᱫᱟᱲᱮᱭᱟᱵᱚᱱᱟ? ᱡᱚᱛᱚ ᱥᱮᱫ ᱞᱮᱠᱟᱛᱮ ᱟᱵᱚ ᱠᱚ ᱫᱟᱵᱟᱣ ᱫᱟᱲᱮᱭᱟᱵᱚᱱᱟ, ᱡᱚᱛᱚ ᱥᱮᱫ ᱞᱮᱠᱟᱛᱮ ᱟᱵᱚ ᱠᱚ ᱠᱚᱪᱞᱚᱱ ᱫᱟᱲᱮᱭᱟᱵᱚᱱᱟ, ᱠᱩᱪᱤᱛ ᱫᱟᱲᱮᱭᱟᱵᱚᱱᱟ ᱵᱚ᱾ ᱢᱮᱱᱠᱷᱟᱱ ᱟᱢ ᱡᱩᱫᱤᱢ ᱦᱩᱫᱤᱥ ᱠᱮᱴᱮᱡ ᱠᱟᱜ ᱠᱷᱟᱱ, ᱟᱢ ᱡᱩᱫᱤᱢ ᱦᱩᱫᱤᱥ ᱜᱚᱴᱟᱣ ᱠᱟᱜ ᱠᱷᱟᱱ, ᱤᱧ ᱫᱚ ᱡᱟᱦᱟᱸ ᱞᱮᱠᱟ ᱛᱮᱜᱮ ᱱᱚᱣᱟ ᱨᱮᱫᱚ ᱤᱧ ᱫᱚᱧ ᱞᱟᱦᱟ ᱪᱟᱞᱟᱜ ᱜᱮᱭᱟ, ᱚᱠᱚᱭ ᱵᱷᱟᱞᱟᱭ ᱟᱴᱠᱟᱣ ᱫᱟᱲᱮᱭᱟᱢᱟ? ᱟᱹᱰᱤ ᱢᱟᱨᱟᱝ ᱢᱟᱨᱟᱝ ᱜᱮᱭᱟᱱᱤ ᱦᱚᱲ, ᱟᱹᱠᱤᱞᱟᱱ ᱦᱚᱲ ᱠᱚ ᱨᱚᱲ ᱠᱟᱫᱟ, ᱟᱢ ᱡᱩᱫᱤ ᱚᱠᱟᱴᱟᱜ ᱮᱢ ᱦᱩᱫᱤᱥ ᱠᱮᱴᱮᱡ ᱠᱮᱫ, ᱟᱨ ᱚᱱᱟ ᱨᱮᱫᱚ ᱚᱠᱚᱭ ᱦᱚᱸ ᱵᱟᱭ ᱦᱤᱞᱟᱹᱣ ᱫᱟᱲᱮᱭᱟᱢᱟ᱾ ᱞᱟᱦᱟᱜ ᱜᱮᱭᱟᱢ, ᱞᱟᱦᱟ ᱪᱟᱞᱟᱜ ᱜᱮᱭᱟᱢ, ᱵᱟᱢ ᱛᱟᱭᱱᱚᱢᱚᱜᱼᱟ᱾ ᱟᱨ ᱚᱱᱟ ᱠᱟᱨᱚᱱ ᱛᱮᱜᱮ ᱢᱤᱫᱴᱮᱱ ᱟᱹᱰᱤ ᱟᱹᱠᱤᱞᱟᱱ ᱦᱚᱲᱮ ᱨᱚᱲ ᱞᱮᱫᱟ, ᱤᱝᱨᱮᱡᱤ ᱛᱮ ᱨᱚᱲ ᱞᱮᱫᱟ, "You are second to none." ᱛᱟᱨ ᱢᱟᱱᱮ ᱚᱠᱚᱭ ᱠᱷᱚᱱ ᱦᱚᱸ ᱟᱢ ᱫᱚ ᱫᱚᱥᱟᱨ ᱱᱟᱢᱵᱟᱨ ᱨᱮᱫᱚ ᱵᱟᱹᱱᱩᱜ ᱢᱮᱭᱟ, ᱟᱢ ᱜᱮ ᱯᱷᱟᱥᱴ ᱠᱟᱱᱟᱢ, ᱟᱢ ᱜᱮ ᱞᱟᱦᱟ ᱦᱩᱭᱩᱜ ᱛᱟᱢᱟ, ᱮᱠ ᱱᱚᱢᱵᱚᱨ ᱨᱮ ᱛᱟᱦᱮᱱ ᱦᱩᱭᱩᱜ ᱛᱟᱢᱟ᱾ ᱡᱟᱦᱟᱱᱟᱜ ᱜᱮᱢ ᱠᱟᱹᱢᱤ, ᱚᱱᱟ ᱨᱮᱭᱟᱜ ᱢᱚᱱ ᱡᱳᱜ ᱠᱟᱛᱮᱢ ᱠᱟᱹᱢᱤ ᱠᱷᱟᱱ, ᱚᱸᱰᱮ ᱠᱷᱚᱱ ᱜᱮ ᱟᱢ ᱦᱚᱲᱮᱢ ᱵᱮᱱᱟᱣᱜ ᱠᱟᱱᱟ᱾ ᱢᱚᱡᱽ ᱛᱮᱢ ᱚᱞᱚᱜ ᱯᱟᱲᱦᱟᱜ ᱠᱷᱟᱱ ᱚᱠᱚᱭ ᱟᱴᱠᱟᱣ ᱫᱟᱲᱮᱭᱟᱢᱟ? ᱛᱮᱦᱮᱧ ᱨᱤᱠᱥᱟ ᱣᱟᱞᱟ ᱠᱚᱨᱮᱱ ᱦᱚᱲ ᱠᱚ, ᱚᱠᱚᱭ ᱠᱚ ᱢᱩᱪᱤ ᱠᱚᱨᱮᱱ ᱠᱚᱲᱟ ᱠᱩᱲᱤ ᱠᱚ ᱛᱮᱦᱮᱧ IAS officer ᱠᱚ ᱦᱩᱭᱩᱜ ᱠᱟᱱᱟ, IPS officer ᱠᱚ ᱦᱩᱭᱩᱜ ᱠᱟᱱᱟ, ᱢᱟᱨᱟᱝ ᱢᱟᱨᱟᱝ ᱛᱮᱦᱮᱧ ᱩᱱᱠᱩ SP, DC ᱠᱚ ᱦᱩᱭᱩᱜ ᱠᱟᱱᱟ᱾ ᱛᱚ ᱛᱮᱦᱮᱧ ᱨᱤᱠᱥᱟ ᱣᱟᱞᱟ, ᱛᱮᱦᱮᱧ ᱚᱠᱚᱭ ᱠᱚ ᱴᱷᱮᱞᱟ ᱣᱟᱞᱟ, ᱢᱩᱪᱤ ᱠᱚ, ᱩᱱᱠᱩ ᱠᱚᱨᱮᱱ ᱜᱤᱫᱽᱨᱟᱹ ᱠᱚ ᱡᱩᱫᱤ ᱚᱸᱰᱮ ᱠᱚ ᱥᱮᱴᱮᱨ ᱫᱟᱲᱮᱭᱟᱜ ᱠᱟᱱ ᱠᱷᱟᱡ, ᱟᱵᱚ ᱢᱟ ᱚᱱᱟ ᱠᱷᱚᱱ ᱟᱹᱰᱤ ᱢᱚᱡᱽ ᱚᱵᱚᱥᱛᱷᱟ ᱨᱮ ᱢᱮᱱᱟᱜ ᱵᱚᱱ᱾ ᱟᱵᱚᱣᱟᱜ ᱢᱟ ᱱᱤᱡ ᱡᱟᱭᱜᱟ ᱡᱚᱢᱤ ᱠᱚ ᱢᱮᱱᱟᱜ ᱛᱟᱵᱚᱱ, ᱪᱮᱫᱟᱜ ᱵᱟᱵᱚᱱ ᱥᱮᱴᱮᱨ ᱫᱟᱲᱮᱭᱟᱜᱼᱟ? ᱢᱟᱥᱮ ᱛᱷᱚᱲᱟ ᱵᱚᱱ ᱠᱩᱨᱩᱢᱩᱴᱩ ᱠᱟᱜ ᱞᱟᱹᱜᱤᱫ ᱡᱚᱛᱚ ᱢᱤᱞᱟᱹᱣ ᱠᱟᱛᱮ᱾ ᱪᱮᱫᱟᱜ ᱢᱤᱫᱴᱮᱡ ᱤᱱᱠᱟᱢ ᱡᱮᱢᱚᱱ ᱦᱩᱭᱩᱜ ᱛᱟᱞᱮ, ᱚᱱᱠᱟᱱᱟᱜ ᱠᱟᱛᱷᱟ ᱠᱚ ᱱᱤᱭᱟᱹᱛᱮ ᱫᱮᱞᱟ ᱦᱤᱡᱩᱜ ᱯᱮ ᱢᱟᱦᱟᱥᱚᱭ ᱠᱚ ᱴᱷᱮᱱ᱾ ᱟᱨ ᱚᱱᱟᱨᱮ ᱜᱚᱲᱚ ᱞᱟᱹᱜᱤᱫ ᱡᱮᱦᱮᱛᱩ ᱥᱚᱨᱠᱟᱨ ᱯᱟᱦᱴᱟ ᱨᱮ ᱤᱧ ᱢᱤᱱᱟᱹᱧᱟ, ᱤᱧ ᱠᱟᱛᱷᱟᱧ ᱮᱢᱟ ᱵᱚᱱ ᱠᱟᱱᱟ, ᱡᱟᱹᱨᱩᱲᱤᱧ ᱜᱚᱲᱚᱜ ᱛᱟᱵᱚᱱᱟ᱾ ᱡᱮᱢᱚᱱ ᱢᱚᱡᱽ ᱴᱨᱮᱱᱤᱝ ᱧᱟᱢ ᱠᱟᱛᱮ ᱟᱵᱚᱨᱮᱱ ᱪᱟᱹᱥᱤᱭᱟᱹ ᱠᱚᱦᱚᱸ ᱢᱚᱡᱽ ᱴᱨᱮᱱᱤᱝ ᱧᱟᱢ ᱠᱟᱛᱮ ᱡᱮᱢᱚᱱ ᱞᱟᱠᱷᱯᱚᱛᱤ ᱠᱚ ᱦᱩᱭᱩᱜ ᱛᱟᱵᱚᱱ, ᱠᱤᱥᱟᱹᱬᱚᱜ ᱵᱚᱱ, ᱯᱨᱚᱛᱮᱠ ᱦᱚᱲ, ᱯᱨᱚᱛᱮᱠ ᱟᱛᱳ ᱨᱮᱱ ᱡᱮᱢᱚᱱ ᱵᱚᱱ ᱠᱤᱥᱟᱹᱬ ᱫᱟᱲᱮᱭᱟᱜ᱾ ᱟᱨ ᱤᱱᱟᱹ ᱛᱟᱭᱱᱚᱢ ᱤᱧ ᱢᱮᱱ ᱠᱮᱭᱟ, ᱛᱤᱦᱤᱧ ᱚᱠᱚᱭ ᱠᱚ ᱚᱞᱚᱜ ᱯᱟᱲᱦᱟᱜ ᱠᱚᱲᱟ ᱠᱩᱲᱤ ᱠᱚ ᱢᱮᱱᱟᱜ ᱠᱚᱣᱟ, ᱛᱤᱦᱤᱧ 8 ᱯᱮ ᱯᱟᱥ ᱠᱮᱫᱟ, 9 ᱯᱮ ᱯᱟᱥ ᱠᱮᱫᱟ, 10 ᱯᱮ ᱯᱟᱥ ᱠᱮᱫᱟ, ᱱᱤᱛᱚᱜ ᱟᱯᱮ ᱟᱨ ᱵᱟᱯᱮ ᱯᱟᱲᱦᱟᱣ ᱫᱟᱲᱮᱭᱟᱫᱟ, ᱦᱚᱭᱛᱳ ᱟᱭᱢᱟ ᱞᱮᱠᱟᱱᱟᱜ ᱥᱩᱵᱤᱫᱷᱟ ᱚᱥᱩᱵᱤᱫᱷᱟ ᱠᱚ ᱠᱟᱨᱚᱱ ᱛᱮ ᱯᱟᱲᱦᱟᱣ ᱯᱮ ᱵᱟᱹᱜᱤ ᱠᱮᱫᱟ, 18 ᱵᱚᱪᱷᱚᱨ ᱩᱢᱮᱨ ᱯᱟᱨᱚᱢᱮᱱ ᱛᱟᱯᱮᱭᱟ᱾ ᱫᱮᱞᱟ ᱟᱯᱮ ᱠᱚᱣᱟᱜ ᱞᱤᱥᱴ ᱮᱢᱚᱜ ᱯᱮ ᱢᱚᱦᱟᱥᱚᱭ ᱠᱚ ᱴᱷᱮᱱ᱾ ᱟᱯᱮ ᱠᱚ ᱪᱮᱫ ᱞᱮᱠᱟᱛᱮ ᱥᱚᱝᱥᱛᱷᱟᱯᱚᱱ ᱮᱢᱟᱣ ᱯᱮ ᱡᱩᱲᱟ, ᱟᱯᱮ ᱠᱚ ᱪᱮᱫ ᱞᱮᱠᱟ ᱛᱤᱸᱜᱩ ᱠᱮᱴᱮᱡ ᱯᱮ ᱡᱩᱲᱟ ᱟᱯᱮᱭᱟᱜ ᱡᱟᱸᱜᱟ ᱨᱮ, ᱡᱮᱢᱚᱱ ᱚᱠᱚᱭ ᱨᱮᱦᱚᱸ ᱵᱟᱝ ᱵᱷᱚᱨᱥᱟ ᱦᱩᱭᱩᱜ ᱛᱟᱯᱮ, ᱟᱯᱮ ᱛᱮ ᱡᱮᱢᱚᱱ ᱯᱮ ᱤᱱᱠᱟᱢ ᱫᱟᱲᱮᱭᱟᱜ, ᱚᱱᱟ ᱨᱮᱭᱟᱜ ᱫᱟᱭᱤᱠ ᱵᱷᱟᱨ ᱤᱧ ᱵᱤᱴᱤᱟᱨ ᱥᱚᱨᱠᱟᱨ ᱦᱤᱥᱟᱹᱵ ᱛᱮ ᱤᱧ ᱦᱟᱛᱟᱣᱮᱫ ᱠᱟᱱ ᱛᱟᱵᱚᱱᱟ᱾ ᱢᱟ ᱮᱢᱚᱜ ᱯᱮ ᱞᱤᱥᱴ, ᱡᱮᱢᱚᱱ ᱚᱠᱚᱭ ᱠᱚᱲᱟ ᱠᱩᱲᱤ ᱜᱮ ᱵᱮᱠᱟᱨ ᱡᱮᱢᱚᱱ ᱟᱞᱚ ᱯᱮ ᱛᱟᱦᱮᱱ ᱛᱟᱵᱚᱱ᱾ ᱤᱱᱟᱹ ᱛᱟᱭᱚᱢ ᱚᱠᱚᱭ ᱠᱚᱯᱮ ᱚᱞᱚᱜ ᱯᱟᱲᱦᱟᱜ ᱠᱟᱱᱟ, ᱟᱯᱮᱭᱟᱜ ᱚᱞᱚᱜ ᱯᱟᱲᱦᱟᱜ ᱨᱮ ᱞᱟᱦᱟ ᱤᱫᱤᱜ ᱯᱮ᱾ ᱟᱨ ᱦᱟᱱᱛᱮ ᱚᱞᱚᱜ ᱯᱟᱲᱦᱟᱜ ᱨᱮ ᱞᱟᱦᱟ ᱤᱫᱤ ᱛᱟᱭᱱᱚᱢ ᱪᱮᱫ ᱠᱚ ᱥᱠᱳᱯ ᱢᱮᱱᱟᱜᱼᱟ, ᱪᱮᱫ ᱠᱚ ᱨᱮ ᱟᱯᱮ ᱪᱟᱹᱠᱨᱤ ᱯᱮ ᱧᱟᱢ ᱫᱟᱲᱮ ᱠᱮᱭᱟ, ᱚᱱᱟ ᱨᱮ ᱜᱟᱭᱤᱰ ᱯᱮ ᱞᱟᱹᱜᱤᱫ ᱠᱮᱨᱤᱭᱟᱨ ᱠᱟᱣᱩᱱᱥᱮᱞᱤᱝ ᱥᱮ ᱠᱮᱨᱤᱭᱟᱨ ᱜᱟᱭᱰᱮᱱᱥ ᱟᱯᱮ ᱞᱟᱹᱜᱤᱫ ᱞᱮ ᱵᱮᱵᱚᱥᱛᱷᱟᱭᱟ᱾ ᱚᱱᱟ ᱞᱟᱹᱜᱤᱫ ᱛᱮ ᱵᱤᱥᱮᱥ ᱠᱟᱭᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱨᱮᱱᱤᱧ ᱱᱮᱦᱚᱨ ᱠᱚᱣᱟ, ᱡᱮᱢᱚᱱ ᱟᱵᱚᱨᱮᱱ ᱛᱤᱱᱟᱹᱜ ᱚᱞᱚᱜ ᱯᱟᱲᱦᱟᱜ ᱠᱟᱱ ᱠᱚᱲᱟ ᱠᱩᱲᱤ ᱠᱚ, ᱡᱮᱢᱚᱱ ᱟᱯᱮ ᱠᱚᱣᱟᱜ ᱞᱤᱥᱴ ᱡᱩᱫᱤ ᱧᱟᱢ ᱞᱮᱱᱠᱷᱟᱱ, ᱟᱯᱮ ᱠᱚᱣᱟᱜ ᱤᱪᱪᱷᱟ ᱢᱮᱱᱟᱜ ᱠᱷᱟᱱ, ᱢᱟ ᱟᱯᱮ ᱠᱚ ᱞᱟᱹᱜᱤᱫ ᱦᱚᱸ ᱛᱮᱦᱮᱧ ᱠᱮᱨᱤᱭᱟᱨ ᱜᱟᱭᱰᱮᱱᱥ ᱟᱨ ᱠᱮᱨᱤᱭᱟᱨ ᱠᱟᱣᱩᱱᱥᱮᱞᱤᱝ ᱵᱚᱱ ᱦᱩᱭ ᱦᱚᱪᱚᱭᱟ᱾ ᱚᱱᱟ ᱯᱮ ᱧᱟᱢ ᱠᱮᱫ ᱥᱮᱞᱮᱫ ᱟᱯᱮ ᱯᱮ ᱮᱢᱯᱟᱣᱟᱨᱚᱜ ᱠᱟᱱᱟ ᱡᱟᱹᱨᱩᱲ ᱜᱮ ᱱᱚᱠᱨᱤ ᱪᱟᱹᱠᱨᱤ ᱨᱮ ᱧᱟᱢ ᱞᱟᱹᱜᱤᱫ᱾ ᱦᱚᱭᱛᱳ ᱚᱱᱟ ᱱᱚᱠᱨᱤ ᱪᱟᱹᱠᱨᱤ ᱢᱮᱱᱛᱮ ᱫᱚ ᱱᱚᱣᱟ ᱫᱚ ᱵᱟᱹᱧ ᱢᱮᱱᱫᱟ ᱡᱮ ᱥᱚᱨᱠᱟᱨᱤ ᱪᱟᱹᱠᱨᱤ, ᱢᱮᱱᱠᱷᱟᱱ ᱯᱨᱟᱭᱵᱷᱮᱴ ᱠᱳᱢᱯᱟᱱᱤ ᱦᱚᱸ ᱢᱮᱱᱟᱜᱼᱟ, ᱯᱨᱟᱭᱵᱷᱮᱴ ᱡᱚᱵ ᱦᱚᱸ ᱢᱮᱱᱟᱜᱼᱟ᱾ ᱟᱭᱢᱟ ᱞᱮᱠᱟᱱᱟᱜ ᱚᱱᱠᱟᱱ ᱱᱚᱠᱨᱤ ᱪᱟᱹᱠᱨᱤ ᱨᱮ ᱟᱯᱮ ᱯᱮ ᱵᱚᱞᱚ ᱫᱟᱲᱮᱭᱟᱜᱼᱟ, ᱥᱚᱨᱠᱟᱨᱤ ᱨᱮᱦᱚᱸ ᱵᱮᱥᱚᱨᱠᱟᱨᱤ ᱨᱮᱦᱚᱸ, ᱢᱮᱱᱠᱷᱟᱱ ᱵᱮᱠᱟᱨ ᱫᱚ ᱵᱟᱯᱮ ᱛᱟᱦᱮᱱᱟ᱾ ᱚᱱᱟ ᱞᱟᱹᱜᱤᱫ ᱛᱮᱦᱚᱸ ᱤᱧ ᱠᱷᱟᱲᱟ ᱜᱮᱭᱟ, ᱡᱮᱢᱚᱱ ᱡᱚᱛᱚ ᱦᱚᱲ ᱚᱱᱟᱨᱮ ᱢᱚᱱᱳᱡᱳᱜᱽ ᱡᱮᱢᱚᱱ ᱯᱮ ᱮᱢ ᱛᱟᱵᱚᱱ, ᱚᱠᱚᱭ ᱦᱚᱸ ᱡᱮᱢᱚᱱ ᱵᱮᱠᱟᱨ ᱫᱚ ᱟᱞᱚᱵᱚᱱ ᱛᱟᱦᱮᱱ ᱢᱟ᱾ ᱟᱨ ᱤᱧ ᱟᱵᱚ ᱡᱟᱹᱛ ᱞᱟᱹᱜᱤᱫ ᱨᱚᱲ ᱞᱟᱹᱜᱤᱫ ᱤᱧ ᱥᱟᱯᱲᱟᱣ ᱜᱮᱭᱟ᱾ ᱵᱤᱴᱤᱥᱤ ᱨᱮᱭᱟᱜ ᱚᱠᱟᱴᱟᱜ ᱮᱥᱮᱢᱵᱞᱤ ᱠᱟᱱ, ᱚᱸᱰᱮ ᱨᱚᱲ ᱞᱟᱹᱜᱤᱫ ᱤᱧ ᱥᱟᱯᱲᱟᱣ ᱜᱮᱭᱟ, ᱥᱮ ᱯᱟᱹᱦᱤᱞ ᱠᱷᱚᱱ ᱜᱮ ᱨᱚᱲᱤᱧ ᱮᱦᱚᱵ ᱠᱟᱫᱟ᱾ ᱟᱨ ᱟᱭᱢᱟ ᱠᱟᱹᱢᱤ ᱚᱱᱟᱛᱮ ᱞᱟᱦᱟᱜ ᱠᱟᱱᱟ᱾ ᱟᱨ ᱱᱚᱣᱟ ᱥᱚᱨᱠᱟᱨ ᱦᱮᱡ ᱛᱟᱭᱱᱚᱢ ᱵᱚᱱ ᱧᱮᱞ ᱠᱮᱫᱟ, ᱛᱮᱦᱮᱧ ᱚᱠᱚᱭ ᱧᱩᱛᱩᱢ ᱛᱮ ᱱᱚᱣᱟ ᱜᱩᱨ ᱢᱟᱦᱟ ᱵᱚᱱ ᱦᱩᱭ ᱦᱚᱪᱚᱭᱮᱫ ᱠᱟᱱ, ᱛᱮᱦᱮᱧ ᱩᱱᱠᱤᱱ ᱥᱚᱱᱢᱟᱱ ᱮᱢᱟᱠᱤᱱ ᱞᱟᱹᱜᱤᱫ ᱛᱮ ᱛᱮᱦᱮᱧ 30 ᱡᱩᱱ ᱫᱚ ᱛᱮᱦᱮᱧ ᱵᱤᱴᱤᱟᱨ ᱥᱚᱨᱠᱟᱨ ᱥᱮ ᱟᱥᱟᱢ ᱥᱚᱨᱠᱟᱨ ᱫᱚ ᱛᱮᱦᱮᱧ ᱨᱮᱥᱴᱨᱤᱠᱴᱮᱰ ᱦᱚᱞᱤᱰᱮ, ᱢᱤᱫᱴᱮᱱ ᱵᱚᱱᱫᱚ ᱫᱤᱱᱮ ᱜᱷᱳᱥᱱᱟ ᱠᱮᱫᱟ᱾ ᱛᱤᱱᱟᱹᱜ ᱨᱟᱹᱥᱠᱟᱹ ᱨᱮᱭᱟᱜ ᱠᱟᱛᱷᱟ ᱱᱚᱣᱟ᱾ ᱟᱵᱚ ᱛᱮᱦᱮᱧ ᱥᱟᱹᱨᱤᱜᱮ ᱱᱩᱭ ᱥᱚᱨᱠᱟᱨ ᱫᱷᱚᱱᱭᱚᱵᱟᱫ, ᱜᱩᱱᱢᱟᱱ ᱡᱚᱦᱟᱨ, ᱥᱟᱨᱦᱟᱣ ᱡᱚᱦᱟᱨ ᱮᱢᱟᱭ ᱡᱟᱹᱨᱩᱲ ᱛᱟᱵᱚᱱᱟ ᱡᱮ ᱛᱮᱦᱮᱧ ᱟᱵᱚ ᱥᱚᱱᱢᱟᱱᱮ ᱮᱢᱟᱣᱟᱫ ᱵᱚᱱᱟ᱾ ᱟᱨ ᱚᱱᱟ ᱥᱮᱫ ᱞᱮᱠᱟᱛᱮ ᱛᱮᱦᱮᱧ ᱵᱚᱱ ᱧᱮᱞᱮᱫ ᱠᱟᱱᱟ, ᱥᱤᱫᱩ ᱠᱟᱹᱱᱦᱩ ᱛᱟᱹᱠᱤᱱᱟᱜ ᱢᱟᱨᱟᱝ ᱢᱩᱨᱛᱤ ᱛᱮᱦᱮᱧ ᱥᱤᱨᱟᱢᱯᱩᱨ ᱵᱞᱚᱠ ᱥᱚᱸᱜᱮ ᱛᱮ ᱚᱸᱰᱮ ᱥᱚᱨᱠᱟᱨ ᱡᱟᱭᱜᱟ ᱦᱚᱸᱭ ᱮᱢ ᱮᱱᱟ, ᱟᱭᱟᱜ ᱡᱟᱭᱜᱟ ᱜᱮ, ᱮᱴᱟᱜ ᱡᱟᱭᱜᱟ ᱫᱚ ᱵᱟᱝ ᱠᱟᱱᱟ᱾ ᱛᱮᱦᱮᱧ ᱚᱸᱰᱮ ᱩᱱᱠᱤᱱᱟᱜ ᱢᱩᱨᱛᱤ ᱵᱚᱱ ᱧᱮᱞ ᱧᱟᱢᱟ᱾ ᱟᱨ ᱱᱤᱭᱟᱹ ᱚᱠᱛᱮ ᱨᱮ ᱵᱤᱥᱮᱥ ᱠᱟᱭᱛᱮᱧ ᱢᱮᱱ ᱠᱮᱭᱟ, ᱟᱯᱮ ᱠᱚ ᱢᱩᱫᱽ ᱠᱷᱚᱱ ᱚᱠᱚᱭ ᱠᱚᱫᱚ ᱛᱮᱦᱮᱧ ᱥᱤᱵᱤᱞ ᱥᱟᱨᱵᱷᱤᱥ ᱨᱮ ᱯᱟᱲᱦᱟᱣ ᱨᱮᱭᱟᱜ ᱤᱪᱪᱷᱟ ᱢᱮᱱᱟᱜ ᱛᱟᱯᱮᱭᱟ, ᱛᱮᱦᱮᱧ ᱟᱵᱚᱨᱮᱱ ᱱᱤᱞᱩᱴ ᱥᱟᱨᱮ ᱞᱟᱹᱭᱟᱫ ᱵᱚᱱᱟ, ᱛᱮᱦᱮᱧ ᱥᱟᱹᱨᱤᱜᱮ ᱟᱵᱚᱨᱮᱱ IPS, IAS officer ᱠᱚ ᱦᱩᱭᱩᱜ ᱡᱟᱹᱨᱩᱲ ᱛᱟᱵᱚᱱᱟ᱾ ᱛᱮᱦᱮᱧ ᱚᱱᱟ ᱞᱟᱹᱜᱤᱫ ᱠᱳᱪᱤᱝ ᱞᱟᱹᱜᱤᱫ ᱡᱩᱫᱤ ᱡᱟᱦᱟᱸᱭ ᱪᱟᱞᱟᱜ ᱥᱟᱱᱟᱭᱮᱫ ᱯᱮ ᱠᱷᱟᱱ, ᱴᱟᱠᱟ ᱯᱚᱭᱥᱟ ᱨᱮᱭᱟᱜ ᱚᱵᱷᱟᱵᱽ ᱢᱮᱱᱟᱜᱼᱟ᱾ ᱟᱵᱚᱣᱟᱜ ᱥᱚᱢᱟᱡᱽ ᱞᱟᱹᱜᱤᱫ, ᱟᱵᱚᱣᱟᱜ ᱡᱟᱹᱛ ᱞᱟᱹᱜᱤᱫ, ᱟᱵᱚᱣᱟᱜ ᱥᱟᱱᱟᱢ ᱥᱮᱫ ᱠᱷᱚᱱ ᱵᱟᱹᱨᱯᱷᱟᱹᱭ ᱟᱨ ᱞᱟᱦᱟᱱᱛᱤ ᱞᱟᱹᱜᱤᱫ ᱟᱵᱚ ᱢᱤᱫ ᱛᱮᱵᱚᱱ ᱠᱟᱹᱢᱤ ᱤᱫᱤ ᱞᱮᱠᱷᱟᱱ ᱚᱠᱚᱭ ᱦᱚᱸ ᱵᱟᱠᱚ ᱚᱨ ᱛᱟᱭᱱᱚᱢ ᱤᱫᱤ ᱫᱟᱲᱮᱭᱟᱵᱚᱱᱟ᱾ ᱟᱵᱚ ᱜᱮ ᱯᱟᱹᱦᱤᱞ ᱨᱮᱵᱚᱱ ᱛᱟᱦᱮᱱᱟ, ᱯᱟᱹᱦᱤᱞ ᱥᱮᱫ ᱵᱚᱱ, ᱞᱟᱦᱟ ᱥᱮᱫ ᱵᱚᱱ ᱪᱟᱞᱟᱣ ᱤᱫᱤᱜᱼᱟ᱾ ᱟᱨ ᱩᱱᱨᱮ ᱥᱟᱹᱨᱤᱜᱮ ᱟᱵᱚ ᱚᱨ ᱛᱟᱭᱱᱚᱢ ᱵᱚᱱ ᱞᱮᱠᱟ, ᱟᱵᱚ ᱫᱟᱵᱟᱣ ᱫᱚᱦᱚ ᱵᱚᱱ ᱞᱮᱠᱟ ᱚᱠᱚᱭᱟᱜ ᱦᱚᱸ ᱠᱷᱚᱢᱚᱛᱟ ᱫᱚ ᱵᱟᱝ ᱛᱟᱦᱮᱱ ᱛᱟᱭᱟ᱾ ᱮᱴᱟᱜ ᱢᱚᱡᱽ ᱥᱚᱨᱠᱟᱨ ᱥᱚᱢᱚᱭ ᱨᱮᱠᱚ ᱦᱤᱡᱩᱜᱼᱟ, ᱥᱚᱢᱚᱭ ᱨᱮ ᱵᱟᱹᱲᱤᱡ ᱥᱚᱨᱠᱟᱨ ᱠᱚ ᱦᱤᱡᱩᱜᱼᱟ, ᱚᱠᱚᱭ ᱫᱚ ᱟᱵᱚ ᱫᱟᱵᱟᱣ ᱫᱚᱦᱚ ᱵᱚᱱ ᱠᱚ ᱢᱮᱱᱟ, ᱢᱮᱱᱠᱷᱟᱱ ᱚᱱᱟ ᱠᱚ ᱞᱮᱵᱮᱞ ᱵᱚᱱ ᱛᱤᱭᱳᱜ ᱞᱮᱠᱷᱟᱱ ᱟᱨ ᱵᱟᱠᱚ ᱫᱟᱵᱟᱣ ᱫᱚᱦᱚ ᱫᱟᱲᱮᱭᱟᱵᱚᱱᱟ᱾ ᱚᱱᱟ ᱞᱟᱹᱜᱤᱫ ᱛᱮ ᱡᱮᱢᱚᱱ ᱱᱚᱣᱟᱴᱟᱜ ᱚᱵᱚᱥᱛᱷᱟ ᱠᱷᱚᱱ ᱫᱚ ᱱᱤᱭᱟᱹ ᱢᱚᱡᱽ ᱥᱚᱨᱠᱟᱨ ᱢᱮᱱᱟᱭ ᱚᱠᱛᱮ ᱨᱮᱜᱮ ᱡᱮᱢᱚᱱ ᱵᱚᱱ ᱩᱰᱩᱠ ᱦᱤᱡᱩᱜ ᱢᱟ, ᱢᱚᱡᱽ ᱚᱵᱚᱥᱛᱷᱟ ᱨᱮ ᱡᱮᱢᱚᱱ ᱵᱚᱱ ᱪᱟᱞᱟᱜ ᱢᱟ, ᱟᱨ ᱤᱱᱟᱹ ᱚᱠᱛᱮ ᱡᱮᱢᱚᱱ ᱡᱟᱦᱟᱸᱭ ᱜᱮ ᱦᱤᱡᱩᱜ ᱛᱟᱭᱚᱢ ᱛᱮ ᱡᱮᱢᱚᱱ ᱚᱠᱚᱭ ᱦᱚᱸ ᱟᱞᱚ ᱠᱚ ᱥᱤᱵᱟᱹᱲ ᱫᱟᱲᱮᱭᱟᱵᱚᱱ ᱢᱟ, ᱟᱞᱚ ᱠᱚ ᱠᱚᱪᱞᱚᱱ ᱫᱟᱲᱮᱭᱟᱵᱚᱱ ᱢᱟ᱾ ᱱᱤᱭᱟᱹ ᱠᱚᱜᱮ ᱢᱤᱫ ᱵᱟᱨ ᱠᱟᱛᱷᱟ ᱫᱚᱦᱚ ᱠᱟᱛᱮᱫ ᱟᱯᱮ ᱥᱟᱱᱟᱢ ᱠᱚ ᱢᱟᱱᱚᱛ ᱡᱚᱦᱟᱨ ᱮᱢᱟ ᱯᱮ ᱛᱩᱞᱩᱡ ᱤᱧᱟᱹᱜ ᱢᱤᱫ ᱵᱟᱨ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱢᱟ ᱡᱚᱛᱚ ᱠᱚ ᱢᱟᱱᱚᱛ ᱡᱚᱦᱟᱨ᱾